ᱴᱨᱮᱰᱤᱥᱚᱱᱟᱞ ᱢᱟ ᱵᱟᱞᱟᱝ ᱥᱮᱨᱮᱧ ᱟᱠᱟᱫᱼᱟ᱾ ᱴᱨᱮᱰᱤᱥᱚᱱᱟᱞ ᱫᱚ ᱵᱟᱞᱟᱝ ᱥᱮᱨᱮᱧ ᱟᱠᱟᱫᱼᱟ᱾ ᱥᱮᱨᱮᱧ ᱫᱚ ᱞᱟᱝ ᱵᱟᱲᱟᱭ ᱜᱮᱭᱟ, ᱵᱟᱲᱟᱭ ᱜᱤᱭᱟᱹᱧ᱾ ᱵᱟᱲᱟᱭ, ᱫᱚᱝ ᱦᱩᱭᱱᱟ, ᱞᱟᱜᱽᱲᱮ ᱦᱩᱭᱱᱟ, ᱱᱚᱣᱟ ᱠᱚ᱾ ᱱᱚᱣᱟ ᱠᱚᱧ ᱵᱟᱲᱟᱭ ᱜᱮᱭᱟ᱾ ᱟᱫᱚ ᱴᱨᱮᱰᱤᱥᱚᱱᱟᱞ ᱯᱟᱦᱴᱟ ᱨᱮ ᱛᱤᱱᱟᱹᱜ ᱡᱷᱩᱸᱠᱤ ᱢᱮᱱᱟᱜ ᱛᱟᱢᱟ? ᱟᱢᱟᱜ ᱥᱮᱫᱟᱭ ᱥᱮ ᱯᱟᱹᱦᱤᱞᱤᱧ ᱟᱸᱡᱚᱢ ᱛᱟᱦᱮᱸᱫ ᱡᱮ ᱰᱨᱟᱢᱟ ᱠᱚᱨᱮ ᱦᱚᱸ ᱟᱢᱮᱢ ᱥᱮᱞᱮᱫ ᱟᱠᱟᱱ ᱛᱟᱦᱮᱸᱫ, ᱰᱨᱟᱢᱟ ᱠᱚᱨᱮ ᱦᱚᱸᱢ ᱥᱮᱨᱮᱧ ᱟᱠᱟᱫ ᱛᱟᱦᱮᱸᱫ᱾ ᱤᱧ ᱰᱨᱟᱢᱟ ᱛᱟᱞᱮ ᱛᱟᱦᱮᱸ ᱠᱟᱱᱟ᱾ ᱚᱱᱟ ᱰᱨᱟᱢᱟ ᱨᱮ ᱦᱚᱸᱧ ᱢᱮᱥᱟ ᱵᱟᱲᱟ ᱟᱠᱟᱱᱟ, ᱮᱠᱴᱤᱝ ᱠᱚ ᱟᱨ ᱥᱮᱨᱮᱧ ᱠᱚ᱾ ᱟᱫᱚ ᱚᱱᱟ ᱫᱚ ᱟᱹᱰᱤ ᱥᱮᱨᱢᱟ ᱞᱟᱦᱟ ᱨᱮᱭᱟᱜ ᱵᱮᱯᱟᱨ ᱠᱟᱱᱟ ᱥᱮ, ᱠᱟᱹᱴᱤᱡ ᱫᱤᱢᱟᱜᱽ ᱨᱮᱦᱚᱸ ᱠᱟᱹᱴᱤᱡ ᱢᱟᱹᱞᱪᱷᱟᱹ ᱢᱟᱹᱞᱪᱷᱟᱹ ᱧᱚᱜ ᱟᱠᱟᱱᱟ᱾ ᱟᱪᱪᱷᱟ, ᱟᱪᱪᱷᱟ, ᱚᱱᱟ ᱰᱨᱟᱢᱟ ᱡᱮ ᱠᱚᱨᱟᱣ ᱛᱟᱦᱮᱱ ᱯᱮ, ᱚᱱᱟ ᱫᱚ ᱚᱠᱟ ᱨᱮᱯᱮ? ᱚᱱᱟ ᱫᱚ ᱱᱚᱰᱮ ᱥᱚᱲᱚᱠ ᱜᱷᱩᱴᱩ ᱨᱮᱜᱮ᱾ ᱟᱪᱪᱷᱟ᱾ ᱥᱮᱱᱴᱟᱨ ᱛᱟᱦᱮᱸ ᱠᱟᱱ ᱛᱟᱞᱮᱭᱟ᱾ ᱟᱫᱚ ᱚᱱᱟᱨᱮ ᱚᱨᱜᱟᱱᱟᱭᱡᱟᱨ ᱨᱮ ᱛᱟᱦᱮᱸ ᱠᱟᱱᱟ ᱱᱚᱞᱫᱚᱦᱟ ᱨᱤᱱᱤᱡ, ᱢᱟᱱ ᱱᱤᱛᱚᱜ ᱫᱚ ᱵᱟᱹᱱᱩᱜ ᱮ ᱛᱟᱵᱚᱱᱟ, ᱵᱚᱸᱜᱟ ᱛᱟᱞᱟ ᱟᱠᱟᱱᱟᱭ, ᱠᱩᱥᱟᱹᱞ ᱦᱟᱸᱥᱫᱟ᱾ ᱟᱪᱪᱷᱟ, ᱩᱱᱤ ᱦᱚᱸ ᱱᱚᱞᱫᱚᱦᱟ ᱨᱤᱱᱤᱡ ᱜᱮ᱾ ᱱᱚᱞᱫᱚᱦᱟ ᱨᱤᱱᱤᱡ ᱜᱮ᱾ ᱩᱱᱤ ᱱᱚᱰᱮ ᱛᱟᱦᱮᱸ ᱠᱟᱛᱮ ᱜᱮ ᱪᱟᱹᱠᱨᱤ ᱠᱟᱱ ᱛᱟᱦᱮᱸᱜ ᱢᱟᱭᱤᱱᱥ ᱨᱮ᱾ ᱟᱫᱚ ᱩᱱᱤᱭᱟᱜ ᱡᱷᱩᱸᱠᱤ ᱟᱹᱰᱤ ᱡᱳᱨ ᱛᱟᱦᱮᱸ ᱠᱟᱱ ᱛᱟᱭᱟ ᱰᱨᱟᱢᱟ ᱨᱮ᱾ ᱟᱨ ᱱᱤᱛᱚᱜ ᱫᱚ ᱱᱟᱦᱟᱜ ᱵᱚᱸᱜᱟ ᱛᱟᱞᱟ ᱟᱠᱟᱱᱟᱭ, 2 ᱥᱮᱨᱢᱟ ᱜᱟᱱ ᱦᱩᱭᱱᱟ᱾ ᱟᱫᱚ ᱚᱱᱟ ᱩᱱᱤᱭᱟᱜ ᱡᱟᱛᱨᱟ ᱥᱮ ᱰᱨᱟᱢᱟ ᱡᱟᱦᱟᱸ ᱵᱚᱱ ᱞᱟᱹᱭᱟ, ᱰᱨᱟᱢᱟ᱾ ᱚᱱᱟ ᱨᱮᱫᱚ ᱟᱢ ᱫᱚ ᱪᱮᱫ ᱵᱷᱩᱢᱤᱠᱟ ᱛᱟᱢ ᱛᱟᱦᱮᱸ ᱠᱟᱱᱟ? ᱵᱷᱩᱢᱤᱠᱟ ᱵᱤᱥᱮᱥ ᱠᱟᱨ ᱫᱚ ᱤᱧ ᱫᱚ ᱥᱮᱨᱮᱧ ᱚᱞ ᱟᱨ ᱥᱮᱨᱮᱧ ᱚᱞ᱾ ᱥᱮᱨᱮᱧ᱾ ᱥᱮᱨᱮᱧ ᱚᱞ ᱟᱨ ᱵᱮᱠᱜᱨᱟᱣᱩᱱᱰ ᱥᱮᱨᱮᱧ ᱟᱨ ᱥᱮᱨᱮᱧ ᱚᱞ᱾ ᱚᱱᱟᱜᱮ᱾ ᱟᱪᱪᱷᱟ᱾ ᱟᱨ ᱱᱟᱦᱟᱜ ᱟᱞᱮ ᱫᱚ ᱚᱱᱮ ᱢᱮᱱᱮᱡᱟᱨᱥᱤᱯ ᱨᱮᱞᱮ ᱛᱟᱦᱮᱸ ᱠᱟᱱᱟ᱾ ᱟᱪᱪᱷᱟ᱾ ᱢᱮᱱᱮᱡᱟᱨᱥᱤᱯ ᱨᱮ᱾ ᱢᱟᱱᱮ ᱩᱱ ᱫᱚ ᱵᱮᱠᱟᱨ ᱜᱮᱢ ᱛᱟᱦᱮᱸ ᱠᱟᱱᱟ? ᱩᱱ ᱡᱚᱠᱷᱚᱱ ᱫᱚ ᱵᱮᱠᱟᱨ ᱜᱮ᱾ ᱢᱟᱱᱮ ᱪᱟᱹᱠᱨᱤ ᱵᱟᱹᱠᱨᱤ ᱦᱚᱸ ᱵᱟᱭ ᱛᱟᱦᱮᱸ ᱠᱟᱱᱟ ᱟᱨ ᱮᱰᱵᱷᱳᱠᱮᱴ ᱮᱢ ᱠᱟᱹᱢᱤ ᱠᱟᱱ ᱛᱟᱦᱮᱸ ᱩᱱ ᱡᱚᱠᱷᱚᱱ? ᱮᱰᱵᱷᱳᱠᱮᱴ ᱦᱚᱸ ᱵᱟᱝ᱾ ᱟᱪᱪᱷᱟ, ᱮᱰᱵᱷᱳᱠᱮᱴ ᱫᱚ ᱪᱮᱫ ᱞᱮᱠᱟ ᱨᱮ ᱩᱭᱦᱟᱹᱨ ᱦᱮᱡ ᱮᱱ ᱛᱟᱢᱟ ᱮᱰᱵᱷᱳᱠᱮᱴ ᱠᱚ? ᱮᱰᱵᱷᱳᱠᱮᱴ ᱫᱚ ᱱᱚᱝᱠᱟ ᱦᱩᱭᱱᱟ, ᱟᱞᱮ ᱢᱟᱲᱟᱝ ᱚᱱᱟ ᱨᱤᱦᱟᱨᱥᱟᱞ ᱛᱟᱦᱮᱸ ᱟᱞᱮ, ᱩᱱ ᱡᱚᱠᱷᱚᱱ ᱫᱚ ᱪᱟᱹᱠᱨᱤ ᱯᱷᱟᱹᱠᱨᱤ ᱪᱮᱫ ᱦᱚᱸ ᱵᱟᱝᱟ᱾ ᱢᱮᱱᱠᱷᱟᱱ ᱤᱧ 1982 ᱨᱮᱧ ᱜᱨᱮᱡᱩᱭᱮᱥᱚᱱ ᱟᱠᱟᱱᱟ, ᱵᱤᱠᱚᱢ᱾ ᱤᱱᱟᱹ ᱯᱚᱨᱮ 82 ᱨᱮᱜᱮᱧ ᱮᱰᱢᱤᱥᱚᱱ ᱞᱮᱱᱟ LLB ᱞᱟᱹᱜᱤᱫ, ᱟᱪᱪᱷᱟ᱾ ᱠᱳᱚᱯᱟᱨᱮᱴᱤᱵᱷ ᱠᱚᱞᱮᱡᱽ ᱨᱮ᱾ ᱡᱟᱢᱥᱮᱫᱽᱯᱩᱨ? ᱡᱟᱢᱥᱮᱫᱽᱯᱩᱨ ᱨᱮ᱾ ᱟᱫᱚ ᱤᱧ ᱯᱟᱣᱲᱟ ᱨᱮ ᱛᱟᱦᱮᱸ ᱠᱟᱛᱮ ᱜᱤᱧ ᱯᱟᱲᱦᱟᱣ ᱞᱮᱱᱟ, ᱵᱤᱠᱚᱢ ᱠᱚ ᱚᱸᱰᱮ ᱜᱤᱧ ᱫᱟᱹᱭ ᱛᱟᱹᱠᱤᱱ ᱛᱮᱧᱟᱝ ᱛᱟᱹᱠᱤᱱ ᱚᱲᱟᱜ ᱨᱮ᱾ ᱟᱫᱚ ᱚᱸᱰᱮ ᱜᱮ ᱨᱤᱦᱟᱨᱥᱟᱞ ᱛᱟᱦᱮᱸ ᱟᱞᱮ, ᱨᱤᱦᱟᱨᱥᱟᱞ ᱛᱮᱜᱮ ᱟᱫᱚ ᱩᱱ ᱥᱚᱢᱚᱭ ᱴᱤᱪᱟᱨ ᱵᱟᱠᱷᱨᱟ ᱢᱤᱫᱴᱟᱝ ᱮᱯᱞᱟᱭ ᱞᱮᱜᱼᱟᱹᱧ ᱢᱟᱱᱜᱚᱲ ᱨᱮ᱾ ᱟᱫᱚ ᱚᱱᱟ ᱴᱤᱪᱟᱨ ᱨᱮ ᱤᱧᱟᱹᱜ ᱢᱤᱫᱴᱟᱝ ᱥᱟᱨᱴᱤᱯᱷᱤᱠᱮᱴ ᱵᱟᱝ ᱛᱟᱦᱮᱸ ᱠᱟᱱᱟ, ᱚᱱᱟ ᱫᱚ ᱨᱮᱥᱤᱰᱮᱱᱥᱤᱭᱟᱞ ᱥᱟᱨᱴᱤᱯᱷᱤᱠᱮᱴ᱾ ᱟᱫᱚ ᱚᱸᱰᱮ ᱤᱱᱴᱟᱨᱵᱷᱤᱭᱩ ᱥᱚᱢᱚᱭ ᱢᱤᱛᱟᱹᱧ ᱠᱟᱱᱟ ᱠᱚ, "अरे, आपका तो ये नहीं है।" ᱢᱤᱫᱴᱟᱝ ᱚᱨᱰᱟᱨ ᱵᱮᱱᱟᱣ ᱞᱮᱱᱟ᱾ ᱚᱸᱰᱮ ᱠᱚ ᱚᱞ ᱟᱠᱟᱫᱼᱟ, "चूंकि आवेदक बिहार का स्थायी निवासी है, इसलिए इसे आवासीय प्रमाण पत्र की आवश्यकता नहीं है।" ᱟᱫᱚ ᱢᱮᱱᱟ ᱠᱚ, "ये तो सर्टिफिकेट नहीं है, ऑर्डर है, तो ये सर्टिफिकेट बना के दीजिएगा।" ᱟᱫᱚ ᱮᱱᱠᱷᱟᱱ ᱤᱧ ᱚᱱᱟ ᱥᱚᱢᱚᱭ ᱢᱟᱱᱮ 20 ᱫᱤᱱ ᱜᱟᱱ ᱠᱚ ᱢᱮᱛᱟᱫᱤᱧ ᱛᱟᱦᱮᱸᱜᱼᱟ, 2 ᱢᱟᱹᱦᱱᱟᱹ ᱜᱟᱱ ᱥᱚᱢᱚᱭ ᱞᱟᱜᱟᱣ ᱮᱱᱟ᱾ ᱤᱱᱟᱹ ᱯᱚᱨᱮ ᱤᱧ ᱩᱱᱤ ᱡᱟᱦᱟᱸᱭ ᱛᱟᱞᱮ ᱱᱟᱦᱟᱜ ᱚᱨᱜᱟᱱᱟᱭᱡᱟᱨ, ᱨᱟᱢᱪᱚᱸᱫᱽᱨᱚ ᱢᱩᱨᱢᱩ, ᱩᱱᱤᱧ ᱢᱮᱛᱟᱭ ᱠᱟᱱᱟ, ᱡᱟᱢᱟᱭ, ᱩᱱᱤ ᱫᱚ ᱡᱟᱢᱟᱭ ᱦᱚᱲ ᱠᱟᱱ ᱛᱟᱞᱮᱭᱟ ᱱᱟᱦᱟᱜ, ᱱᱚᱰᱮ ᱟᱞᱮ ᱟᱹᱛᱩ ᱨᱮᱜᱮ ᱱᱟᱹᱭᱦᱟᱹᱨ ᱛᱟᱭ, ᱥᱚᱲᱚᱠ ᱜᱷᱩᱴᱩ ᱨᱮᱜᱮ᱾ ᱟᱫᱚᱧ ᱢᱮᱛᱟᱭ ᱠᱟᱱᱟ, "ᱡᱟᱢᱟᱭ, ᱟᱹᱞᱤᱧᱟᱜ ᱱᱚᱣᱟ ᱡᱚᱢᱟ ᱦᱩᱭᱩᱜ ᱫᱚ, ᱵᱮᱥᱤᱥ ᱱᱚᱣᱟ ᱠᱚᱫᱚ ᱟᱹᱞᱤᱧᱟᱜ ᱞᱮᱸᱜᱟ ᱛᱤ ᱨᱮᱭᱟᱜ ᱵᱮᱯᱟᱨ ᱠᱟᱱᱟ, ᱟᱹᱞᱤᱧ ᱢᱟᱞᱤᱧ ᱢᱮᱥᱟ ᱡᱚᱢᱟ ᱠᱟᱜ ᱞᱤᱧ, ᱚᱱᱟ ᱫᱚᱞᱤᱧ ᱮᱢᱟᱫ ᱜᱮᱭᱟ᱾" ᱩᱱᱤ ᱫᱚ ᱵᱟᱭ ᱡᱚᱢᱟ ᱞᱮᱜᱼᱟ᱾ ᱵᱟᱭ ᱡᱚᱢᱟ ᱞᱮᱠᱷᱟᱱ ᱚᱱᱟᱨᱮ ᱤᱧᱤᱧ ᱪᱷᱟᱹᱴᱟᱹᱭᱮᱱᱟ᱾ ᱟᱫᱚᱧ ᱩᱭᱦᱟᱹᱨ ᱵᱟᱲᱟ ᱠᱮᱜᱼᱟ, ᱱᱚᱣᱟ ᱢᱟ ᱪᱟᱹᱠᱨᱤ ᱢᱟ ᱤᱧ ᱠᱷᱚᱡᱚᱜ ᱠᱟᱱ ᱛᱟᱦᱮᱸᱜᱼᱟ, ᱟᱡ ᱢᱟ ᱪᱟᱹᱠᱨᱤ ᱠᱟᱱᱟᱭ, ᱮᱱᱠᱷᱟᱱ ᱫᱚ ᱚᱱᱟ ᱫᱚ ᱤᱧ ᱵᱷᱩᱞ ᱠᱮᱜᱼᱟᱹᱧ᱾ ᱪᱤᱠᱟᱹᱛᱮ ᱤᱧ ᱩᱱᱤ ᱯᱟᱹᱛᱭᱟᱹᱣ ᱤᱧ ᱫᱚᱦᱚ ᱠᱮᱜᱼᱟ? ᱚᱱᱟ ᱞᱟᱹᱜᱤᱫ ᱫᱚ ᱪᱟᱹᱠᱨᱤ ᱫᱚ ᱱᱤᱡᱮ ᱯᱟᱦᱴᱟ ᱠᱷᱚᱱ ᱜᱮ ᱱᱤᱡᱮᱨᱟᱜ ᱯᱟᱹᱛᱭᱟᱹᱣ ᱛᱟᱦᱮᱸ ᱫᱚᱨᱠᱟᱨ, ᱚᱱᱟ ᱦᱤᱥᱟᱹᱵ ᱛᱮ ᱠᱟᱹᱢᱤ ᱫᱚᱨᱠᱟᱨ᱾ ᱤᱧ ᱢᱮᱱᱟᱹᱧ ᱚᱱᱟ ᱤᱧᱟᱹᱜ ᱵᱷᱩᱞ ᱠᱟᱱᱟ᱾ ᱚᱱᱟ ᱵᱷᱩᱞ ᱠᱟᱨᱮᱠᱥᱚᱱ ᱞᱟᱹᱜᱤᱫ ᱛᱮ ᱤᱧ ᱢᱮᱱᱟᱹᱧ ᱱᱤᱛᱚᱜ ᱟᱨ ᱠᱳᱱᱳ ᱪᱟᱱᱥ ᱵᱟᱹᱱᱩᱜ ᱛᱤᱧᱟᱹ, ᱤᱧ ᱮᱰᱵᱷᱳᱠᱮᱴᱚᱜ ᱟᱹᱧ᱾ ᱚᱱᱟᱧ ᱯᱟᱲᱦᱟᱣ ᱟᱨᱦᱚᱸᱧ ᱠᱚᱱᱴᱤᱱᱤᱭᱩ ᱠᱮᱫ ᱛᱤᱧᱟᱹ᱾ ᱚᱱᱟ ᱫᱚ ᱮᱢᱱᱤ ᱠᱚᱱᱴᱤᱱᱤᱭᱩ ᱜᱮ ᱛᱟᱦᱮᱸ ᱠᱟᱱᱟ᱾ ᱢᱟᱱᱮ ᱵᱤᱠᱚᱢ ᱫᱚᱢ ᱠᱚᱢᱯᱞᱤᱴ ᱟᱠᱟᱫ ᱛᱟᱦᱮᱸᱫ? ᱦᱳᱭ, ᱠᱚᱢᱯᱞᱤᱴ ᱟᱠᱟᱫ᱾ ᱤᱱᱟᱹ ᱯᱚᱨᱮ ᱟᱨᱦᱚᱸ ᱚᱸᱰᱮ ᱠᱷᱚᱱ ᱜᱮ ᱪᱤᱱᱛᱟᱹ ᱫᱷᱟᱨᱟ ᱦᱮᱡ ᱮᱱᱟ, ᱴᱷᱤᱠ ᱜᱮᱭᱟ, ᱪᱟᱹᱠᱨᱤ ᱵᱟᱹᱠᱨᱤ ᱵᱟᱭ ᱞᱟᱜᱟᱜ ᱠᱷᱟᱱ ᱫᱚ ᱟᱫᱚ ᱮᱰᱵᱷᱳᱠᱮᱴ ᱥᱮᱱ ᱜᱮ᱾ ᱛᱟᱭᱚᱢ ᱚᱱᱟᱛᱮᱧ, ᱚᱱᱟᱨᱤᱧ ᱤᱭᱟᱹ ᱠᱮᱜᱼᱟ, ᱢᱟᱱᱮ ᱱᱤᱥᱪᱚᱭ ᱠᱮᱜᱼᱟᱹᱧ ᱡᱮ ᱤᱧ ᱮᱞᱮᱞᱵᱤᱧ ᱯᱩᱨᱟᱹᱣᱟ ᱟᱨ ᱠᱳᱨᱴ ᱨᱤᱧ ᱫᱩᱲᱩᱵᱼᱟ᱾ ᱟᱨ ᱚᱱᱟ ᱫᱚ ᱚᱠᱚᱭ ᱦᱚᱸ ᱵᱟᱹᱧ ᱞᱟᱹᱭᱟᱫ ᱠᱚᱣᱟ᱾ ᱩᱱᱠᱩ ᱠᱚᱫᱚ, ᱟᱞᱮ ᱨᱮᱱ ᱠᱚᱫᱚ᱾ ᱚᱸᱰᱮᱧ ᱯᱩᱨᱟᱹᱣ ᱠᱮᱜᱼᱟ᱾ ᱯᱩᱨᱟᱹᱣ ᱠᱟᱛᱮᱫ ᱦᱟᱱᱮ ᱯᱟᱴᱱᱟ High Court, State Bar Council, Patna ᱠᱷᱚᱱ ᱞᱟᱭᱥᱮᱱᱥ ᱤᱧ ᱵᱮᱱᱟᱣ ᱦᱚᱪᱚ ᱠᱮᱜᱼᱟ᱾ ᱟᱨᱤᱧ ᱫᱩᱲᱩᱵ ᱮᱱᱟ᱾ ᱫᱩᱲᱩᱵ ᱮᱱ ᱠᱷᱟᱱ ᱟᱫᱚ ᱠᱚ ᱢᱤᱛᱟᱹᱧ ᱠᱟᱱᱟ, "ᱟᱨᱮ ᱭᱟ, ᱩᱱᱤ ᱢᱟ ᱩᱠᱤᱞ ᱮᱱ ᱫᱮᱭᱟᱭ᱾" ᱩᱱᱠᱩ ᱠᱚᱲᱟ ᱠᱚ ᱢᱟᱱᱮ ᱚᱠᱟᱨᱮ ᱯᱨᱮᱠᱴᱤᱥ ᱫᱚ ᱚᱠᱟᱨᱮ? ᱜᱷᱟᱴᱥᱤᱞᱟ ᱠᱳᱨᱴ ᱨᱮ᱾ ᱜᱷᱟᱴᱥᱤᱞᱟ ᱠᱳᱨᱴ ᱨᱮ᱾ ᱜᱷᱟᱴᱥᱤᱞᱟ ᱠᱳᱨᱴ ᱨᱮ᱾ ᱛᱟᱭᱚᱢ ᱢᱮᱱᱟ ᱠᱚ, "ᱟᱨᱮ ᱥᱟᱞᱟ, ᱭᱮ ᱛᱚ ᱣᱟᱠᱤᱞ ᱵᱚᱱ ᱜᱟᱭᱟ ᱨᱮ ᱵᱷᱟᱭ᱾" ᱟᱫᱚ ᱚᱱᱠᱟᱛᱮ ᱚᱸᱰᱮ ᱠᱟᱹᱢᱤ ᱠᱮᱜᱼᱟᱹᱧ, ᱢᱟᱱᱮ ᱪᱟᱹᱠᱨᱤ ᱫᱚ ᱱᱟᱦᱟᱜ ᱚᱸᱰᱮ ᱠᱷᱚᱱ ᱜᱮ ᱞᱟᱜᱟᱣ ᱮᱱ ᱛᱤᱧᱟ᱾ ᱤᱧ 92 ᱠᱷᱚᱱᱤᱧ ᱯᱨᱮᱠᱴᱤᱥ ᱤᱧ ᱮᱦᱚᱵ ᱞᱮᱜᱼᱟ, ᱟᱨ 97 ᱟᱜᱚᱥᱴ ᱢᱟᱹᱦᱱᱟᱹ ᱨᱮ ᱤᱧᱟᱹᱜ ᱪᱟᱹᱠᱨᱤ ᱞᱟᱜᱟᱣ ᱮᱱ ᱛᱤᱧᱟ᱾ ᱟᱨ ᱤᱱᱟᱹ ᱯᱚᱨ ᱫᱚ ᱪᱟᱹᱠᱨᱤᱧ ᱪᱟᱞᱟᱣ ᱮᱱᱟ᱾ ᱟᱨ ᱡᱟᱦᱟᱸ ᱛᱤᱱᱟᱹᱜ ᱱᱚᱰᱮᱧ ᱯᱨᱮᱠᱴᱤᱥ ᱮᱫ ᱛᱟᱦᱮᱸᱫ, ᱵᱮᱥ ᱜᱮ ᱯᱨᱮᱠᱴᱤᱥ ᱦᱩᱭᱩᱜ ᱠᱟᱱ ᱛᱟᱦᱮᱸᱫᱼᱟ᱾ ᱟᱨ ᱫᱚ ᱱᱟᱦᱟᱜ ᱤᱱᱟᱹ ᱠᱚᱢ ᱥᱚᱢᱚᱭ ᱨᱮ ᱛᱚ, ᱟᱫᱚ ᱚᱱᱟ ᱠᱤᱪᱷᱩ ᱟᱭᱰᱤᱭᱟ ᱦᱮᱡ ᱞᱮᱱᱟ ᱯᱨᱮᱠᱴᱤᱥ ᱞᱟᱹᱜᱤᱫ ᱛᱮ᱾ ᱟᱨ ᱚᱱᱟ ᱮᱠᱥᱯᱤᱨᱤᱭᱮᱱᱥ ᱠᱷᱟᱹᱛᱤᱨ ᱛᱮᱜᱮ ᱱᱟᱦᱟᱜ ᱤᱧ ᱪᱟᱹᱠᱨᱤᱧ ᱧᱟᱢ ᱠᱮᱜᱼᱟ ᱚᱸᱰᱮ᱾ ᱟᱪᱪᱷᱟ, ᱱᱚᱣᱟ ᱡᱟᱦᱟᱸ ᱮᱰᱵᱷᱳᱠᱮᱴ ᱨᱮᱱᱟᱜ ᱮᱠᱥᱯᱤᱨᱤᱭᱮᱱᱥ ᱛᱟᱦᱮᱸ ᱠᱟᱱ ᱛᱟᱢᱟ, ᱠᱳᱨᱴ ᱨᱮᱱᱟᱜ, ᱠᱳᱨᱴ ᱨᱮᱭᱟᱜ᱾ ᱚᱱᱟ ᱟᱫᱷᱟᱨ ᱛᱮᱜᱮ ᱟᱢ ᱫᱚ ᱪᱟᱹᱠᱨᱤ ᱫᱚ ᱮᱯᱞᱟᱭ ᱠᱮᱜᱼᱟᱢ, ᱮᱯᱞᱟᱭ ᱠᱮᱜᱼᱟᱹᱧ᱾ ᱟᱨ ᱪᱟᱹᱠᱨᱤ ᱨᱮ ᱪᱟᱞᱟᱣ ᱠᱟᱛᱮ ᱤᱧ ᱥᱩᱯᱨᱤᱢ ᱠᱳᱨᱴ ᱛᱤᱱᱟᱹᱜ ᱫᱷᱟᱣ ᱤᱧ ᱪᱟᱞᱟᱣ ᱟᱠᱟᱱᱟ, ᱢᱟᱱᱮ ᱫᱟᱜ ᱜᱷᱟᱴ ᱪᱟᱵᱟ ᱠᱮᱜᱼᱟᱹᱧ᱾ ᱢᱟᱱᱮ ᱥᱩᱯᱨᱤᱢ ᱠᱳᱨᱴ ᱫᱚ ᱟᱢᱟᱜ ᱠᱮᱥ ᱞᱟᱜᱟᱣ ᱞᱮᱱᱟ ᱥᱮ? ᱵᱟᱝᱟ, ᱚᱱᱟ ᱰᱤᱯᱟᱨᱴᱢᱮᱱᱴ ᱨᱮᱱᱟᱜ ᱠᱮᱥ᱾ ᱤᱧ ᱞᱚ ᱮᱥᱤᱥᱴᱮᱱᱴ ᱤᱧ ᱡᱚᱭᱮᱱ ᱠᱮᱜᱼᱟ, ᱮᱱᱠᱷᱟᱱ ᱫᱚ ᱟᱞᱮᱭᱟᱜ ᱠᱟᱹᱢᱤ ᱜᱮ ᱛᱟᱞᱮ ᱚᱱᱟ ᱰᱤᱞ᱾ ᱟᱪᱪᱷᱟ᱾ ᱠᱳᱨᱴ ᱠᱮᱥ ᱰᱤᱞ, ᱢᱟᱱᱮ ᱥᱟᱨᱵᱷᱤᱥ ᱢᱮᱴᱟᱨ ᱨᱮ᱾ ᱮᱱᱠᱷᱟᱱ ᱫᱚ ᱵᱚᱨᱟᱵᱚᱨ ᱠᱳᱨᱴ ᱨᱮ, ᱢᱟᱱᱮ ᱥᱩᱯᱨᱤᱢ ᱠᱳᱨᱴ ᱨᱮ SLP ᱠᱚ ᱯᱷᱟᱭᱤᱞᱟ᱾ ᱟᱫᱚ ᱚᱱᱟ ᱨᱮ ᱟᱞᱮ ᱞᱮ, ᱢᱟᱱᱮ ᱰᱚᱠᱩᱢᱮᱱᱴᱟᱨᱤ ᱥᱟᱯᱳᱨᱴᱟᱨ ᱞᱮ ᱛᱟᱦᱮᱸᱭᱮᱱᱟ᱾ ᱚᱱᱮ ᱮᱥᱤᱥᱴᱮᱱᱴ ᱥᱚᱞᱤᱥᱤᱴᱟᱨ ᱡᱮᱱᱟᱨᱮᱞ ᱠᱚ ᱥᱟᱞᱟᱜ ᱞᱮ ᱠᱚᱱᱥᱟᱞᱴᱟ, ᱩᱱᱠᱩ ᱚᱱᱟ ᱰᱚᱠᱩᱢᱮᱱᱴ ᱞᱮ ᱮᱢᱟ ᱠᱚᱣᱟ, ᱩᱱᱠᱩ ᱠᱚ ᱰᱤᱞᱟ᱾ ᱟᱪᱪᱷᱟ᱾ ᱚᱱᱠᱟ ᱠᱟᱛᱮ ᱚᱱᱟ ᱫᱚᱞᱮ ᱢᱟᱱᱮ ᱱᱚᱜᱼᱚ ᱱᱚᱝᱠᱟ ᱠᱟᱛᱮ ᱟᱢ ᱫᱚ ᱪᱟᱹᱠᱨᱤ ᱦᱚᱸᱢ ᱪᱟᱹᱠᱨᱤ ᱠᱮᱜᱼᱟ, ᱱᱚᱛᱮ ᱮᱰᱵᱷᱳᱠᱮᱴ ᱦᱚᱸᱢ ᱮᱰᱵᱷᱳᱠᱮᱴ ᱠᱮᱜᱼᱟ, ᱟᱨ ᱠᱮᱡᱩᱣᱟᱞ ᱞᱮᱵᱟᱨ ᱦᱚᱸᱧ ᱠᱟᱹᱢᱤ ᱟᱠᱟᱫᱼᱟ᱾ ᱠᱮᱡᱩᱣᱟᱞ ᱞᱮᱵᱟᱨ ᱦᱚᱸᱢ ᱠᱟᱹᱢᱤ ᱟᱠᱟᱫᱼᱟ᱾ 6.5 ᱴᱟᱠᱟ ᱯᱟᱨ ᱰᱮ ᱦᱤᱥᱟᱹᱵ ᱛᱮ᱾ ᱟᱪᱪᱷᱟ, ᱞᱮᱵᱟᱨ ᱢᱟᱱᱮ ᱱᱩᱠᱩ ᱢᱚᱡᱫᱩᱨᱤ? ᱢᱚᱡᱫᱩᱨᱤ᱾ ᱢᱟᱱᱮ ᱦᱟᱥᱟ ᱞᱟ ᱠᱚ ᱮᱢᱟᱱ ᱠᱚ? ᱦᱳᱭ, ᱚᱱᱟ ᱟᱞᱮ ᱰᱨᱤᱞᱤᱝ ᱰᱤᱯᱟᱨᱴᱢᱮᱱᱴ ᱞᱮ ᱠᱟᱹᱢᱤ ᱟᱠᱟᱫᱼᱟ, ᱩᱱ ᱡᱚᱠᱷᱚᱱ ᱫᱚ 4.5, 6.5 ᱴᱟᱠᱟ ᱯᱟᱨ ᱰᱮ ᱣᱮᱡᱮᱥ ᱛᱟᱦᱮᱸ ᱠᱟᱱᱟ, ᱚᱱᱟ ᱫᱚ ᱣᱮᱡᱮᱥ ᱠᱚ ᱢᱮᱛᱟᱜᱼᱟ᱾ ᱟᱪᱪᱷᱟ᱾ ᱢᱚᱡᱫᱩᱨᱤ᱾ ᱢᱟᱱᱮ ᱚᱱᱠᱟ ᱠᱟᱛᱮ ᱱᱤᱛᱚᱜ ᱱᱚᱝᱠᱟ ᱢᱟᱨᱟᱝ ᱚᱯᱷᱤᱥᱟᱨ ᱠᱟᱛᱮ ᱱᱤᱛᱚᱜ ᱮᱢ ᱡᱤᱨᱟᱹᱣ ᱟᱠᱟᱱᱟ᱾ ᱟᱫᱚ ᱡᱤᱨᱟᱹᱣ ᱠᱟᱛᱮ ᱟᱨ ᱢᱤᱫᱴᱟᱝ ᱛᱟᱦᱚᱞᱮ ᱚᱱᱟ ᱴᱨᱮᱰᱤᱥᱚᱱᱟᱞ ᱡᱟᱦᱟᱸ ᱥᱮᱨᱮᱧ ᱢᱮᱱᱟᱜ ᱛᱟᱵᱚᱱᱟ, ᱚᱱᱟ ᱢᱤᱫᱴᱟᱝ ᱜᱟᱱ ᱫᱚᱝ ᱵᱟᱠᱷᱟᱱ ᱞᱟᱜᱽᱲᱮ ᱡᱟᱦᱟᱸ ᱜᱮ᱾ ᱚᱱᱟ ᱫᱚᱝ, ᱚᱱᱟ ᱡᱟᱦᱟᱸ ᱞᱮ ᱢᱤᱫᱴᱟᱝ ᱞᱮ ᱥᱮᱨᱮᱧ ᱵᱟᱲᱟᱭ ᱛᱟᱦᱮᱸᱜᱼᱟ᱾ ᱟᱞᱟᱝ ᱛᱮ ᱞᱟᱝ ᱧᱟᱯᱟᱢ ᱚᱲᱟᱜ ᱨᱮ ᱠᱚ ᱮᱜᱮᱨᱮ, ᱪᱚᱞᱚ ᱞᱟᱝ ᱪᱟᱞᱟᱜᱼᱟ ᱥᱟᱺᱜᱤᱧ ᱫᱤᱥᱚᱢ, ᱥᱟᱸᱜᱟᱛ ᱪᱚᱞᱚ ᱞᱟᱝ ᱪᱟᱞᱟᱜᱼᱟ ᱥᱟᱺᱜᱤᱧ ᱫᱤᱥᱚᱢ᱾ ᱟᱨ ᱢᱤᱫᱴᱟᱝ ᱞᱟᱲᱠᱟ ᱥᱮᱨᱮᱧ, ᱞᱟᱲᱠᱟ ᱥᱮᱨᱮᱧ ᱚᱱᱟ ᱴᱨᱮᱰᱤᱥᱚᱱᱟᱞ ᱜᱮ ᱢᱮᱱᱟᱜᱼᱟ᱾ ᱛᱟᱨᱚᱵ ᱫᱤᱱᱟᱹ ᱦᱚᱱ ᱪᱤᱭᱟᱹᱢ ᱫᱚ ᱛᱤᱨᱤᱞ ᱫᱤᱱᱟᱹ ᱦᱚᱱ, ᱟᱛᱮ ᱵᱩᱲᱤ ᱛᱟᱨᱚᱵ ᱫᱤᱱᱟᱹ ᱦᱚᱱ ᱪᱤᱭᱟᱹᱢ ᱫᱚ ᱛᱟᱨᱚᱵ ᱫᱤᱱᱟᱹ ᱦᱚᱱ᱾ ᱟᱧᱪᱤ ᱛᱚᱨᱟᱝ ᱟᱢ ᱵᱟᱞᱮ ᱢᱩᱞᱩᱞᱮᱱ, ᱛᱤᱨᱤᱞ ᱫᱤᱱᱟᱹ ᱦᱚᱱ ᱪᱤᱭᱟᱹᱢ ᱫᱚ ᱛᱟᱨᱚᱵ ᱫᱤᱱᱟᱹ ᱦᱚᱱ, ᱟᱛᱮ ᱵᱩᱲᱤ ᱛᱤᱨᱤᱞ ᱫᱤᱱᱟᱹ ᱦᱚᱱ ᱪᱤᱭᱟᱹᱢ ᱫᱚ ᱛᱟᱨᱚᱵ ᱫᱤᱱᱟᱹ ᱦᱚᱱ᱾ ᱚᱱᱠᱟᱱᱟᱜ ᱥᱮᱨᱮᱧ ᱠᱟᱱᱟ᱾ ᱱᱚᱜᱼᱚ ᱱᱚᱝᱠᱟ ᱞᱟᱲᱠᱟ ᱦᱚᱸᱢ ᱥᱮᱨᱮᱧ ᱛᱟᱦᱮᱸᱫ, ᱥᱟᱱᱛᱟᱲ ᱦᱚᱸᱢ ᱥᱮᱨᱮᱧ ᱛᱟᱦᱮᱸᱫ ᱜᱮ᱾ ᱟᱨ ᱚᱱᱟᱨᱮ ᱦᱤᱱᱫᱤ ᱥᱮᱨᱮᱧ ᱦᱚᱸ ᱡᱩᱫᱤ ᱵᱚᱱ ᱟᱸᱡᱚᱢ ᱠᱷᱟᱱ, ᱦᱤᱱᱫᱤ ᱦᱚᱸᱧ ᱥᱮᱨᱮᱧᱟ᱾ ᱟᱪᱪᱷᱟ, ᱢᱟ ᱢᱤᱫᱴᱟᱝ ᱦᱩᱭ ᱜᱚᱫᱚᱜ ᱢᱟ ᱦᱤᱱᱫᱤ᱾ ᱨᱟᱹᱯᱷᱤᱭᱟᱜ, ᱠᱤᱥᱳᱨᱟᱜ, ᱮᱢᱟᱱ ᱡᱟᱦᱟᱸᱭ ᱠᱚ ᱢᱮᱱᱟᱜ ᱠᱚ ᱛᱟᱵᱚᱱᱟ, ᱩᱱᱠᱩ ᱢᱟᱨᱮ ᱢᱟᱨᱮ ᱥᱤᱝᱜᱟᱨ ᱠᱚ᱾ ᱢᱟᱲᱟᱝ ᱠᱤᱥᱳᱨᱟᱜ ᱤᱧ ᱥᱮᱨᱮᱧᱮᱜᱼᱟ᱾ चलते चलते मेरे ये गीत याद रखना, कभी अलविदा ना कहना, कभी अलविदा ना कहना। चलते चलते मेरे ये गीत याद रखना, कभी अलविदा ना कहना, कभी अलविदा ना कहना। ᱠᱤᱥᱳᱨ ᱠᱩᱢᱟᱨᱟᱜ᱾ ᱱᱚᱣᱟ ᱫᱚ ᱠᱤᱥᱳᱨ ᱠᱩᱢᱟᱨ᱾ ᱱᱚᱝᱠᱟ ᱢᱟᱱᱮ ᱦᱤᱱᱫᱤ ᱛᱮᱦᱚᱸᱢ ᱪᱟᱨᱪᱟᱭ ᱜᱮᱭᱟ, ᱞᱟᱲᱠᱟ ᱛᱮᱦᱚᱸ, ᱥᱟᱱᱛᱟᱲ ᱛᱮᱦᱚᱸ᱾ ᱟᱨ ᱢᱚᱦᱚᱢᱢᱚᱫ ᱨᱚᱯᱷᱤᱭᱟᱜ᱾ ᱟᱪᱪᱷᱟ, ᱢᱚᱦᱚᱢᱢᱚᱫ ᱨᱚᱯᱷᱤᱭᱟᱜ ᱢᱟᱥᱮ᱾ ये दुनिया, ये महफिल मेरे काम की नहीं, मेरे काम की नहीं। ये दुनिया, ये महफिल मेरे काम की नहीं, मेरे काम की नहीं। ये दुनिया, ये महफिल मेरे काम की नहीं, मेरे काम की नहीं। ᱚᱱᱠᱟᱱᱟᱜ᱾ ᱟᱪᱪᱷᱟ, ᱱᱚᱣᱟ ᱢᱟ ᱦᱤᱱᱫᱤ ᱦᱩᱭᱱᱟ, ᱞᱟᱲᱠᱟ ᱦᱚᱸ ᱦᱩᱭᱱᱟ, ᱥᱟᱱᱛᱟᱲ ᱦᱚᱸ, ᱦᱟᱱᱟ ᱤᱭᱟᱹ ᱠᱚᱢᱟ ᱦᱩᱭᱮᱱ ᱜᱮᱭᱟ, ᱱᱟᱦᱟᱜ ᱥᱮᱨᱮᱧ ᱞᱮᱠᱟᱱᱟᱜ ᱠᱚ᱾ ᱵᱟᱝᱞᱟ ᱢᱤᱫᱴᱟᱝ ᱥᱮᱨᱮᱧ ᱟᱨᱦᱚᱸ᱾ ᱵᱟᱝᱞᱟ, ᱟᱪᱪᱷᱟ, ᱢᱟ ᱛᱟᱦᱚᱞᱮ ᱵᱟᱝᱞᱟ ᱦᱚᱸ ᱵᱟᱝᱞᱟ ᱢᱤᱫᱴᱟᱝ ᱦᱩᱭ ᱜᱚᱫᱚᱜ ᱢᱟ᱾ গঙ্গা নয় তুমি, কাবেরী নয়, কৃষ্ণা নয় তুমি, গোদাবরী নয়, গঙ্গা নয় তুমি, কাবেরী নয়, কৃষ্ণা নয় তুমি, গোদাবরী নয়, গঙ্গা নয় তুমি। ᱟᱪᱪᱷᱟ, ᱱᱚᱜᱼᱚ ᱱᱚᱝᱠᱟ᱾ ᱟᱪᱪᱷᱟ, ᱟᱫᱚ ᱠᱮᱥᱮᱴ ᱥᱮᱫ ᱜᱮᱞᱟᱝ ᱦᱮᱡ ᱞᱮᱱ ᱜᱮ᱾ ᱟᱫᱚ ᱠᱮᱥᱮᱴ ᱢᱟ ᱱᱟᱦᱟᱜ ᱟᱨᱦᱚᱸ ᱜᱟᱛᱮ ᱦᱩᱭᱱᱟ, ᱥᱤᱵᱤᱞ ᱦᱩᱭᱱᱟ, ᱟᱨ ᱪᱮᱫ ᱠᱚ ᱦᱩᱭᱱᱟ? ᱪᱤᱞᱠᱟᱹ ᱦᱩᱭᱱᱟ, ᱦᱮᱞᱠᱟ ᱦᱩᱭᱱᱟ᱾ ᱟᱨ ᱚᱸᱰᱮᱱᱟᱜ ᱜᱮ ᱟᱨᱚ ᱟᱨ ᱥᱤᱵᱤᱞ ᱨᱮᱭᱟᱜ ᱢᱤᱫᱴᱟᱝ ᱚᱱᱮ ᱴᱟᱭᱴᱮᱞ ᱥᱚᱝ ᱢᱮᱱᱟᱜᱼᱟ᱾ ᱥᱤᱵᱤᱞ ᱨᱮᱫᱚ ᱩᱱᱤ ᱨᱟᱱᱤ ᱢᱟᱨᱰᱤ ᱥᱟᱶ ᱞᱤᱧ ᱥᱮᱨᱮᱧ ᱟᱠᱟᱫᱼᱟ᱾ ᱟᱪᱪᱷᱟ, ᱥᱤᱵᱤᱞ ᱨᱮᱫᱚ? ᱥᱤᱵᱤᱞ ᱨᱮᱫᱚ᱾ ᱩᱱᱤ ᱴᱟᱴᱟ ᱨᱤᱱᱤᱡ, ᱨᱟᱱᱤ᱾ ᱚᱱᱮ ᱚᱱᱟ ᱤᱭᱟᱹ, ᱮ ᱥᱟᱸᱜᱟᱛ ᱫᱮᱞᱟᱝ ᱞᱟᱝ ᱯᱟᱨᱚᱢ᱾ ᱚᱱᱟ ᱫᱚ ᱵᱟᱝᱟ᱾ ᱚᱠᱟ? ᱚᱱᱟ ᱫᱚ ᱟᱢᱟᱜ, ᱚᱱᱟ ᱢᱤᱫᱴᱮᱱ ᱱᱚᱝᱠᱟ ᱢᱮᱱᱟᱜᱼᱟ ᱥᱮᱨᱮᱧ᱾ ᱟᱢᱟᱜ ᱥᱤᱵᱤᱞ ᱨᱚᱲ ᱛᱤᱧ ᱡᱷᱟᱹᱞᱤᱭᱮᱱᱟ, ᱚᱱᱛᱚᱨ ᱢᱚᱱᱮ ᱡᱤᱣᱤ ᱨᱤᱧ ᱵᱟᱥᱟᱭᱮᱱᱟ᱾ ᱟᱢᱟᱜ ᱥᱤᱵᱤᱞ ᱨᱚᱲ ᱛᱤᱧ ᱡᱷᱟᱹᱞᱤᱭᱮᱱᱟ, ᱚᱱᱛᱚᱨ ᱢᱚᱱᱮ ᱡᱤᱣᱤ ᱨᱤᱧ ᱵᱟᱥᱟᱭᱮᱱᱟ᱾ ᱚᱱᱠᱟᱱᱟᱜ ᱥᱮᱨᱮᱧ ᱠᱟᱱᱟ᱾ ᱟᱪᱪᱷᱟ, ᱟᱪᱪᱷᱟ ᱜᱚᱢᱠᱮᱧ ᱢᱮᱱᱮᱫᱼᱟ, ᱫᱚ ᱩᱱ ᱡᱚᱠᱷᱚᱱ ᱡᱮᱢ ᱥᱮᱨᱮᱧ ᱠᱮᱜᱼᱟ, ᱨᱟᱹᱥᱠᱟᱹ ᱛᱟᱦᱮᱸ ᱠᱟᱱᱟ᱾ ᱱᱤᱛᱚᱜ ᱢᱟᱢ ᱨᱤᱴᱟᱭᱟᱨ ᱮᱱᱟᱢ, ᱡᱤᱨᱟᱹᱣ ᱟᱠᱟᱱᱟᱢ, ᱚᱱᱟ ᱨᱟᱹᱥᱠᱟᱹ ᱜᱮ ᱠᱤ ᱱᱤᱛᱚᱜ ᱟᱢ ᱨᱩᱣᱟᱹᱲ ᱟᱹᱜᱩ ᱫᱟᱲᱮᱭᱟᱜᱼᱟ ᱥᱮᱨᱮᱧ ᱨᱮ? ᱱᱤᱛᱚᱜ ᱡᱟᱦᱟᱸ ᱞᱮᱠᱟ ᱥᱮᱨᱮᱧ ᱫᱚ ᱚᱱᱠᱟᱱ ᱡᱤᱱᱤᱥ ᱠᱟᱱᱟ, ᱥᱮᱨᱮᱧ ᱫᱚ ᱡᱟᱦᱟᱸᱭ ᱜᱮ ᱥᱮᱨᱮᱧᱮ ᱵᱟᱲᱟᱭᱟ, ᱩᱱᱤ ᱫᱚ ᱥᱮᱨᱮᱧᱮ ᱜᱚᱡ ᱤᱫᱤᱭᱟ, ᱨᱟᱦᱟᱭ ᱜᱚᱡ ᱤᱫᱤᱭᱟ᱾ ᱟᱪᱪᱷᱟ᱾ ᱢᱟᱱᱮ ᱦᱟᱲᱟᱢ ᱠᱟᱛᱮ ᱨᱮᱦᱚᱸ ᱥᱮᱨᱮᱧ ᱫᱟᱲᱮᱭᱟᱜᱼᱟᱭ᱾ ᱟᱪᱪᱷᱟ, ᱮᱱᱠᱷᱟᱱ ᱱᱤᱛᱚᱜ ᱦᱚᱸ ᱨᱟᱹᱥᱠᱟᱹ ᱫᱚ ᱢᱮᱱᱟᱜ ᱜᱮᱭᱟ ᱟᱨ ᱚᱱᱟᱢ ᱪᱟᱨᱪᱟ ᱤᱫᱤᱭᱮᱫ ᱜᱮᱭᱟ? ᱪᱟᱨᱪᱟ ᱤᱫᱤᱭᱮᱫ ᱜᱤᱭᱟᱹᱧ᱾ ᱱᱤᱛᱚᱜ ᱱᱟᱣᱟ ᱱᱟᱣᱟ ᱥᱮᱨᱮᱧ ᱠᱚ ᱟᱨᱦᱚᱸᱧ ᱚᱞ ᱟᱠᱟᱫᱼᱟ᱾ ᱟᱪᱪᱷᱟ᱾ ᱟᱫᱚ ᱚᱱᱟ ᱠᱚᱫᱚ ᱢᱤᱫᱴᱟᱝ ᱦᱤᱱᱫᱤ ᱨᱟᱦᱟᱛᱮ, ᱡᱟᱦᱟᱸ ᱠᱚ ᱯᱮᱨᱳᱰᱤ ᱠᱚ ᱢᱮᱛᱟᱜᱼᱟ, ᱚᱱᱠᱟᱱᱟᱜ ᱥᱮᱨᱮᱧ ᱢᱮᱱᱟᱜᱼᱟ᱾ ᱡᱟᱦᱟᱸ ᱞᱮᱠᱟ, ᱯᱷᱟᱹᱜᱩᱱ ᱵᱚᱸᱜᱟᱭ ᱢᱩᱞᱩᱜ ᱮᱱᱟ, ᱫᱟᱨᱮ ᱥᱟᱠᱟᱢ ᱥᱟᱜᱮᱱᱮᱱᱟ, ᱫᱟᱨᱮ ᱥᱟᱠᱟᱢ ᱥᱟᱜᱮᱱᱮᱱᱟ᱾ ᱵᱤᱨ ᱵᱩᱨᱩ ᱫᱟᱨᱮ ᱱᱟᱹᱲᱤ ᱵᱟᱦᱟ ᱢᱚᱦᱮᱭᱮᱱᱟ, ᱵᱟᱦᱟ ᱢᱚᱦᱮ ᱵᱟᱦᱟᱭᱮᱱᱟ᱾ ᱳ, ᱯᱷᱟᱹᱜᱩᱱ ᱵᱚᱸᱜᱟᱭ ᱢᱩᱞᱩᱜ ᱮᱱᱟ, ᱫᱟᱨᱮ ᱥᱟᱠᱟᱢ ᱥᱟᱜᱮᱱᱮᱱᱟ, ᱫᱟᱨᱮ ᱥᱟᱠᱟᱢ ᱥᱟᱜᱮᱱᱮᱱᱟ᱾ ᱱᱚᱜᱼᱚ ᱱᱚᱝᱠᱟ᱾ ᱱᱚᱝᱠᱟᱱᱟᱜ, ᱟᱫᱚ ᱯᱷᱟᱹᱜᱩᱱ ᱵᱚᱸᱜᱟ ᱡᱚᱠᱷᱚᱱᱮᱢ ᱢᱮᱱ ᱠᱮᱜᱼᱟ, ᱟᱫᱚ ᱚᱱᱟ ᱚᱱᱠᱟᱱᱟᱜ ᱜᱮ ᱢᱤᱫᱴᱟᱝ ᱠᱮᱥᱮᱴ ᱵᱟᱝ ᱫᱚᱢ ᱵᱮᱱᱟᱣ ᱞᱟᱜᱼᱟ, ᱯᱷᱟᱹᱜᱩᱱ ᱵᱚᱸᱜᱟ᱾ ᱦᱚᱸ, ᱦᱚᱸ᱾ ᱚᱱᱟ ᱨᱟᱦᱟ ᱛᱮᱫ ᱤᱧ ᱩᱭᱦᱟᱹᱨᱮᱜᱼᱟ, ᱢᱮᱱᱠᱷᱟᱱ ᱥᱮᱨᱮᱧ ᱢᱟ ᱵᱟᱹᱧ ᱩᱭᱦᱟᱹᱨ ᱫᱟᱲᱮᱭᱟᱜ ᱠᱟᱱᱟ᱾ ᱯᱷᱟᱹᱜᱩᱱ ᱵᱚᱸᱜᱟ ᱨᱮᱱᱟᱝ ᱥᱤᱵᱤᱞ ᱥᱚᱸᱫᱷᱟᱲ ᱥᱚᱛᱮ ᱨᱟᱜᱟᱭ ᱡᱤᱣᱤ ᱫᱩᱞᱟᱹᱲᱤᱭᱟᱹ ᱜᱟᱛᱮ ᱵᱟᱝᱛᱮ᱾ ᱱᱚᱝᱠᱟᱱ ᱚᱠᱛᱚ ᱨᱮ ᱟᱢ ᱫᱚ ᱪᱟᱜ ᱥᱟᱺᱜᱤᱧ ᱨᱮ, ᱫᱮᱞᱟ ᱦᱤᱡᱩᱜ ᱢᱮ ᱜᱟᱛᱮ ᱟᱢᱤᱧ ᱥᱩᱨ ᱛᱮ, ᱫᱮᱞᱟ ᱦᱤᱡᱩᱜ ᱢᱮ ᱜᱟᱛᱮ ᱟᱢᱤᱧ ᱥᱩᱨ ᱛᱮ᱾ ᱯᱷᱟᱹᱜᱩᱱ ᱵᱚᱸᱜᱟ ᱨᱮᱱᱟᱝ ᱥᱤᱵᱤᱞ ᱥᱚᱸᱫᱷᱟᱲ ᱥᱚᱛᱮ ᱨᱟᱜᱟᱭ ᱡᱤᱣᱤ ᱫᱩᱞᱟᱹᱲᱤᱭᱟᱹ ᱜᱟᱛᱮ ᱵᱟᱝᱛᱮ᱾ ᱚᱱᱠᱟᱱᱟᱜ᱾ ᱱᱚᱝᱠᱟ᱾ ᱟᱫᱚ ᱱᱤᱛᱚᱜ ᱱᱚᱣᱟ ᱥᱮᱨᱮᱧ ᱪᱚᱨᱪᱟ ᱢᱟ ᱢᱮᱱᱟᱜ ᱜᱮᱭᱟ, ᱥᱟᱶᱛᱮ ᱟᱨᱦᱚᱸ ᱪᱮᱫ ᱠᱚᱢ ᱪᱚᱨᱪᱟᱭ ᱞᱟᱹᱜᱤᱫ? ᱚᱱᱟ ᱮᱰᱵᱷᱳᱠᱮᱴ ᱡᱟᱦᱟᱸ ᱢᱮᱱᱟᱜᱼᱟ, ᱚᱱᱟ ᱠᱳᱨᱴ ᱨᱮ ᱡᱟᱦᱟᱸ, ᱚᱸᱰᱮ ᱠᱤ ᱟᱨᱦᱚᱸ ᱫᱩᱲᱩᱵ ᱨᱮᱱᱟᱜ ᱤᱪᱪᱷᱟ ᱢᱮᱱᱟᱜ ᱛᱟᱢᱟ? ᱦᱮᱸ, ᱱᱤᱛᱚᱜ ᱤᱧ ᱧᱮᱞ ᱵᱟᱲᱟ ᱠᱮᱜᱼᱟ, ᱨᱤᱴᱟᱭᱟᱨ ᱠᱟᱛᱮᱫ ᱡᱩᱫᱤ ᱚᱲᱟᱜ ᱨᱮᱧ ᱫᱩᱲᱩᱵ ᱠᱚᱜᱼᱟ, ᱛᱟᱦᱞᱮ ᱚᱱᱟ ᱡᱟᱦᱟᱸ ᱵᱩᱫᱽᱫᱷᱤ ᱢᱮᱱᱟᱜᱼᱟ, ᱡᱟᱦᱟᱸ ᱟᱹᱠᱤᱞ ᱢᱮᱱᱟᱜᱼᱟ, ᱚᱱᱟ ᱠᱚ ᱠᱚᱢᱚᱜ ᱞᱮᱠᱟ ᱴᱷᱤᱠᱟᱹᱜ ᱠᱟᱱᱟ᱾ ᱟᱫᱚ ᱚᱱᱟᱛᱮ ᱚᱱᱟ ᱠᱚ ᱴᱷᱤᱠ ᱴᱷᱟᱠ ᱞᱟᱹᱜᱤᱫ ᱛᱮ ᱠᱳᱨᱴ ᱨᱮ ᱟᱨᱦᱚᱸᱧ ᱢᱮᱥᱟᱜ ᱨᱮᱭᱟᱜ ᱤᱧ ᱨᱤᱠᱟᱹ ᱟᱠᱟᱫᱼᱟ᱾ ᱚᱱᱟ ᱠᱚ ᱢᱟᱡᱟᱣ ᱧᱚᱜᱟ ᱫᱚᱦᱲᱟ᱾ ᱢᱟᱡᱟᱣ ᱧᱚᱜᱟᱹᱧ᱾ ᱟᱪᱪᱷᱟ᱾ ᱥᱚᱢᱚᱭ ᱵᱤᱛᱟᱹᱣ ᱞᱟᱹᱜᱤᱫ ᱛᱮ, ᱴᱟᱭᱤᱢ ᱯᱟᱥ ᱡᱟᱦᱟᱸ ᱠᱚ ᱢᱮᱛᱟᱜᱼᱟ ᱤᱝᱞᱤᱥ ᱛᱮ᱾ ᱟᱫᱚ ᱚᱱᱟ ᱵᱟᱠᱷᱨᱟ ᱦᱚᱸ ᱱᱤᱭᱟᱹ 21 ᱛᱟᱹᱨᱤᱠᱷ, ᱟᱪᱪᱷᱟ᱾ ᱱᱤᱭᱟᱹ ᱦᱚᱞᱟ ᱢᱟᱦᱫᱮᱨ 21 ᱛᱟᱹᱨᱤᱠᱷ ᱨᱟᱸᱪᱤ ᱡᱷᱟᱲᱠᱷᱚᱸᱰ ᱥᱴᱮᱴ ᱵᱟᱨ ᱠᱟᱣᱩᱱᱥᱤᱞ ᱨᱮ ᱛᱮᱦᱮᱧ ᱢᱟ ᱱᱟᱦᱟᱜ ᱛᱤᱱᱟᱹᱜ ᱛᱟᱹᱨᱤᱠᱷ ᱠᱟᱱᱟ? ᱛᱮᱦᱮᱧ ᱢᱟ 23 ᱠᱟᱱᱟ᱾ 23 ᱰᱤᱥᱮᱢᱵᱚᱨ 2023᱾ ᱟᱪᱪᱷᱟ᱾ ᱚᱱᱟ 21 ᱰᱤᱥᱮᱢᱵᱚᱨ 2023 ᱨᱮᱞᱤᱧ ᱪᱟᱞᱟᱣ ᱠᱟᱛᱮ ᱡᱷᱟᱲᱠᱷᱚᱸᱰ ᱥᱴᱮᱴ ᱵᱟᱨ ᱠᱟᱣᱩᱱᱥᱤᱞ ᱚᱯᱷᱤᱥ ᱨᱮ ᱚᱱᱟ ᱠᱟᱜᱚᱡᱽ ᱠᱚ ᱡᱚᱢᱟ ᱦᱩᱭ ᱟᱠᱟᱱᱟ᱾ ᱡᱟᱦᱟᱸ ᱯᱷᱤᱥ ᱠᱚ ᱞᱟᱜᱟᱜ ᱛᱟᱦᱮᱸᱜᱼᱟ, ᱚᱱᱟ ᱠᱚᱧ ᱡᱚᱢᱟ ᱟᱠᱟᱫᱼᱟ᱾ ᱚᱸᱰᱮ ᱠᱷᱚᱱ ᱱᱟᱦᱟᱜ ᱠᱷᱚᱵᱚᱨ ᱠᱚ ᱤᱢᱟᱹᱧᱟ ᱱᱟᱦᱟᱜ, ᱮᱱᱠᱷᱟᱱ ᱜᱮ ᱱᱚᱣᱟ ᱠᱳᱨᱴ ᱨᱤᱧ ᱢᱮᱥᱟᱜᱼᱟ, ᱜᱷᱟᱴᱥᱤᱞᱟᱹ ᱠᱳᱨᱴ ᱨᱮ᱾ ᱱᱚᱝᱠᱟ ᱟᱨᱦᱚᱸ ᱪᱮᱫ ᱥᱮᱨᱮᱧ ᱠᱚᱪᱚᱝ ᱯᱩᱪᱩᱡᱚᱜ ᱠᱟᱱ ᱜᱮᱭᱟ, ᱢᱟᱱᱮ ᱢᱚᱱᱮᱨᱮ ᱵᱷᱮᱫᱟᱣ ᱜᱚᱫᱚᱜ ᱞᱮᱠᱟᱱᱟᱜ᱾ ᱟᱫᱚ ᱚᱱᱟ ᱠᱚ ᱢᱮᱱᱟᱜ ᱜᱮᱭᱟ, ᱤᱧᱤᱧ ᱩᱭᱦᱟᱹᱨᱮᱜᱼᱟ, ᱢᱮᱱᱟᱜ ᱜᱮᱭᱟ ᱟᱨᱦᱚᱸ ᱟᱹᱰᱤ ᱟᱭᱢᱟ ᱥᱮᱨᱮᱧ, ᱢᱮᱱᱠᱷᱟᱱ ᱵᱟᱹᱧ ᱩᱭᱦᱟᱹᱨ ᱫᱟᱲᱮᱭᱟᱜ ᱠᱟᱱᱟ᱾ ᱟᱢᱟᱜ ᱡᱩᱫᱤ ᱩᱭᱦᱟᱹᱨ ᱢᱮᱱᱟᱜᱼᱟ, ᱩᱱ ᱥᱮᱫᱟᱭ ᱨᱮᱱᱟᱜ ᱥᱮᱨᱮᱧ ᱛᱚ, ᱡᱩᱫᱤ ᱛᱟᱞᱟ ᱛᱟᱞᱟ ᱠᱚᱨᱮᱢ ᱪᱚᱨᱪᱟ ᱤᱫᱤ ᱠᱟᱜᱼᱟ, ᱢᱚᱱᱮᱛᱮᱢ ᱥᱮᱨᱮᱧ ᱤᱫᱤ ᱟᱠᱟᱫ ᱠᱷᱟᱱ, ᱢᱚᱱᱮᱨᱮ ᱡᱩᱫᱤ ᱟᱨᱦᱚᱸ ᱩᱭᱦᱟᱹᱨ ᱦᱤᱡᱩᱜ ᱠᱟᱱ ᱠᱷᱟᱱ, ᱚᱱᱠᱟᱱᱟᱜ ᱱᱟᱯᱟᱭ ᱥᱮᱨᱮᱧ ᱠᱚ ᱢᱮᱱᱟᱜ ᱜᱮᱭᱟ ᱵᱟᱝ ᱫᱚ? ᱯᱟᱪᱷᱮ ᱚᱱᱟ ᱵᱟᱸᱫᱷ ᱢᱟ ᱟᱲᱮ ᱨᱮ? ᱦᱳᱭ, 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 ᱚᱱᱟᱜᱮ, ᱚᱱᱟᱜᱮ᱾ ᱟᱫᱚ ᱚᱱᱠᱟᱱᱟᱜ ᱥᱮᱨᱮᱧ, ᱵᱟᱸᱫᱷ ᱢᱟ ᱟᱲᱮ ᱨᱮ, ᱚᱠᱟ ᱞᱮᱠᱟ ᱯᱮ ᱩᱠᱩ ᱞᱮᱱᱟ ᱥᱮ ᱪᱤᱠᱟ ᱞᱮᱱᱟ ᱯᱮ, ᱠᱤᱭᱟᱹ ᱢᱟ ᱡᱷᱩᱲ ᱨᱮ, ᱦᱳᱭ, ᱱᱚᱜᱼᱚ ᱱᱚᱣᱟ᱾ ᱟᱫᱚ ᱵᱟᱹᱵᱩ, ᱱᱚᱣᱟ ᱢᱟ ᱟᱹᱰᱤ ᱫᱤᱱ ᱨᱮᱭᱟᱜ ᱵᱮᱯᱟᱨ ᱠᱟᱱᱟ ᱥᱮ᱾ ᱦᱮᱸ, ᱦᱮᱸ, ᱦᱮᱸ᱾ ᱟᱫᱚ ᱠᱟᱹᱴᱤᱡ ᱟᱫ ᱟᱫᱚᱜ ᱠᱟᱱᱟ, ᱢᱟᱱᱮ ᱢᱚᱱᱮᱨᱮ ᱠᱟᱹᱴᱤᱡ ᱵᱟᱦᱨᱮ ᱟᱠᱟᱱᱟ᱾ ᱟᱫᱚ ᱟᱪᱪᱷᱟ᱾ ᱚᱱᱟ ᱫᱚ ᱟᱸᱡᱚᱢ ᱫᱚᱧ ᱟᱸᱡᱚᱢᱟᱵᱚᱱᱟᱹᱧ, ᱠᱟᱹᱴᱤᱡ ᱧᱮᱞ ᱧᱚᱜ ᱠᱟᱛᱮᱫ᱾ ᱟᱪᱪᱷᱟ, ᱴᱷᱤᱠ ᱜᱮᱭᱟ, ᱚᱱᱟ ᱧᱮᱞ ᱠᱟᱛᱮ ᱜᱮ ᱩᱱ ᱥᱮᱫᱟᱭ ᱨᱮᱱᱟᱜ ᱱᱚᱜᱼᱚᱭ ᱚᱲᱮᱡ ᱪᱟᱵᱟᱜ ᱠᱟᱱᱟ, ᱱᱚᱣᱟ ᱦᱚᱸᱢ ᱫᱚᱦᱚ ᱟᱠᱟᱫ ᱜᱮᱭᱟ᱾ ᱦᱩᱛᱤ ᱠᱚᱠᱚ ᱡᱚᱢᱮᱜᱼᱟ ᱱᱚᱣᱟ᱾ ᱟᱫᱚ ᱵᱟᱹᱵᱩ, ᱱᱚᱣᱟ ᱦᱮᱸ? ᱱᱚᱣᱟᱧ ᱫᱚᱦᱚ ᱟᱠᱟᱫ ᱛᱮ ᱛᱮᱦᱮᱧ ᱧᱟᱢ ᱟᱠᱟᱫᱼᱟ᱾ ᱧᱟᱢ ᱚᱰᱚᱠ ᱠᱮᱜᱼᱟᱢ᱾ ᱦᱳᱭ᱾ ᱟᱫᱚ ᱱᱚᱣᱟ ᱡᱩᱫᱤ ᱵᱟᱝ ᱛᱟᱦᱮᱸ ᱠᱚᱜᱼᱟ, ᱛᱟᱦᱚᱞᱮ ᱫᱚ ᱦᱤᱲᱤᱧ ᱠᱚᱜᱼᱟ, ᱦᱤᱲᱤᱧ ᱪᱟᱵᱟ ᱠᱚᱜᱼᱟ᱾ ᱟᱫᱚ ᱡᱟᱠ, ᱚᱱᱟ ᱫᱚᱦᱚ ᱨᱮ ᱛᱟᱦᱮᱸ ᱠᱟᱱᱟ᱾ ᱟᱫᱚ ᱱᱚᱣᱟ ᱜᱤᱧ ᱟᱸᱡᱚᱢᱟᱢᱟ ᱛᱟᱦᱚᱞᱮ᱾ ᱟᱪᱪᱷᱟ, ᱴᱷᱤᱠ ᱜᱮᱭᱟ᱾ ᱵᱟᱸᱫᱷ ᱢᱟ ᱟᱲᱮ ᱨᱮ, ᱠᱤᱭᱟᱹ ᱢᱟ ᱡᱷᱩᱲ ᱨᱮ, ᱨᱟᱜᱮ ᱟᱢ ᱢᱚᱱᱮ ᱵᱟᱹᱲᱤᱡ ᱪᱮᱫᱟᱜ? ᱵᱟᱸᱫᱷ ᱢᱟ ᱟᱲᱮ ᱨᱮ, ᱠᱤᱭᱟᱹ ᱢᱟ ᱡᱷᱩᱲ ᱨᱮ, ᱨᱟᱜᱮ ᱟᱢ ᱢᱚᱱᱮ ᱵᱟᱹᱲᱤᱡ ᱪᱮᱫᱟᱜ? ᱨᱟᱜᱮ ᱟᱢ ᱢᱚᱱᱮ ᱵᱟᱹᱲᱤᱡ ᱪᱮᱫᱟᱜ? ᱜᱟᱛᱮ ᱡᱟᱞᱟ ᱛᱮᱢ ᱨᱟᱜᱮᱜᱼᱟ, ᱡᱤᱣᱤ ᱠᱟᱹᱭᱥ ᱛᱮᱢ ᱦᱚᱢᱚᱨᱮᱜᱼᱟ᱾ ᱜᱟᱛᱮ ᱡᱟᱞᱟ ᱛᱮᱢ ᱨᱟᱜᱮᱜᱼᱟ, ᱡᱤᱣᱤ ᱠᱟᱹᱦᱤᱥ ᱛᱮᱢ ᱦᱚᱢᱚᱨᱮᱜᱼᱟ᱾ ᱚᱠᱚᱭ ᱫᱚᱭ ᱟᱸᱡᱚᱢᱟ ᱛᱚᱵᱮ ᱛᱚᱭ ᱦᱤᱡᱩᱜᱼᱟ, ᱟᱞᱚᱢ ᱨᱟᱜᱟ ᱢᱚᱱᱮ ᱵᱟᱹᱲᱤᱡ, ᱟᱞᱚᱢ ᱨᱟᱜᱟ ᱢᱚᱱᱮ ᱵᱟᱹᱲᱤᱡ᱾ ᱵᱟᱸᱫᱷ ᱢᱟ ᱟᱲᱮ ᱨᱮ, ᱠᱤᱭᱟᱹ ᱢᱟ ᱡᱷᱩᱲ ᱨᱮ, ᱨᱟᱜᱮ ᱟᱢ ᱢᱚᱱᱮ ᱵᱟᱹᱲᱤᱡ ᱪᱮᱫᱟᱜ, ᱨᱟᱜᱮ ᱟᱢ ᱢᱚᱱᱮ ᱵᱟᱹᱲᱤᱡ ᱪᱮᱫᱟᱜ? ᱡᱤᱣᱤ ᱟᱞᱚᱢ ᱵᱚᱠᱚᱞ ᱵᱚᱲᱮᱭᱟ, ᱠᱟᱹᱦᱤᱥ ᱟᱞᱚᱢ ᱨᱟᱜ ᱥᱟᱰᱮᱭᱟ᱾ ᱡᱤᱣᱤ ᱟᱞᱚᱢ ᱵᱚᱠᱚᱞ ᱵᱚᱲᱮᱭᱟ, ᱠᱟᱹᱦᱤᱥ ᱟᱞᱚᱢ ᱨᱟᱜ ᱥᱟᱰᱮᱭᱟ᱾ ᱛᱤᱢᱤᱱ ᱫᱤᱱᱮᱢ ᱦᱮᱞᱠᱟᱣ ᱢᱚᱱᱮ ᱢᱩᱨᱠᱷᱟᱹᱭ ᱠᱟᱛᱮ, ᱡᱩᱨᱤ ᱜᱟᱛᱮ ᱚᱠᱚᱭ ᱢᱮᱱᱟᱭᱟ, ᱡᱩᱨᱤ ᱜᱟᱛᱮ ᱚᱠᱚᱭ ᱢᱮᱱᱟᱭᱟ᱾ ᱵᱟᱸᱫᱷ ᱢᱟ ᱟᱲᱮ ᱨᱮ, ᱠᱤᱭᱟᱹ ᱢᱟ ᱡᱷᱩᱲ ᱨᱮ, ᱨᱟᱜᱮ ᱟᱢ ᱢᱚᱱᱮ ᱵᱟᱹᱲᱤᱡ ᱪᱮᱫᱟᱜ, ᱨᱟᱜᱮ ᱟᱢ ᱢᱚᱱᱮ ᱵᱟᱹᱲᱤᱡ ᱪᱮᱫᱟᱜ? ᱮᱱᱠᱷᱟᱱ ᱜᱚᱢᱠᱮ, ᱱᱚᱜᱼᱚᱭ ᱜᱟᱞᱢᱟᱨᱟᱣ ᱠᱚᱢᱟ ᱟᱹᱰᱤ ᱜᱮ ᱦᱩᱭᱮᱱᱟ᱾ ᱮᱱᱠᱷᱟᱱ ᱟᱹᱰᱤ ᱟᱹᱰᱤ ᱥᱟᱨᱦᱟᱣ᱾ ᱡᱚᱦᱟᱨ᱾ ᱟᱨ ᱡᱚᱦᱟᱨ ᱜᱮ᱾ ᱱᱚᱝᱠᱟ ᱜᱮ ᱪᱷᱩᱴᱟᱹᱣ ᱠᱚᱜ ᱵᱤᱱ, ᱟᱹᱵᱤᱱᱟᱜ ᱡᱟᱦᱟᱸ ᱱᱤᱛᱚᱜᱟᱜ ᱡᱤᱨᱟᱹᱣ ᱡᱤᱣᱤ, ᱚᱱᱟ ᱱᱟᱯᱟᱭ ᱛᱮ ᱥᱩᱜᱩᱲ ᱛᱮ ᱡᱮᱢᱚᱱ ᱪᱟᱞᱟᱜ ᱢᱟ, ᱚᱱᱟᱜᱮ ᱪᱟᱸᱫᱚ ᱵᱚᱸᱜᱟ ᱴᱷᱮᱱ ᱤᱧ ᱯᱟᱦᱴᱟ ᱠᱷᱚᱱ, ᱱᱚᱣᱟ ᱫᱮᱥ ᱫᱤᱥᱚᱢ ᱱᱤᱭᱩᱡᱽ ᱯᱟᱦᱴᱟ ᱠᱷᱚᱱ ᱱᱮᱦᱚᱨᱚᱜ ᱠᱟᱱᱟ᱾ ᱱᱟᱯᱟᱭ ᱨᱮ ᱛᱟᱦᱮᱱ ᱯᱮ, ᱢᱮᱲᱦᱮᱫ ᱛᱤ ᱢᱮᱲᱦᱮᱫ ᱡᱟᱸᱜᱟ ᱛᱟᱦᱮᱱ ᱢᱮ, ᱚᱱᱟᱜᱮ ᱥᱟᱱᱟᱢ ᱠᱚᱴᱷᱮᱱ ᱱᱮᱦᱚᱨ᱾ ᱥᱟᱱᱟᱢ ᱠᱚ ᱤᱧᱟᱹᱜ ᱡᱚᱦᱟᱨ, ᱫᱩᱞᱟᱹᱲ ᱡᱚᱦᱟᱨ᱾